ᱮᱢ ᱡᱩᱛᱮᱜᱼᱟ ᱪᱮᱫ? ᱪᱮᱫ ᱮᱢ ᱡᱩᱛᱮᱜᱼᱟ? ᱦᱮᱸ? ᱯᱟᱴᱤ ᱥᱮᱯᱴᱟ, ᱯᱟᱴᱤ ᱥᱮᱯᱴᱟ᱾ ᱯᱟᱴᱤ ᱥᱮᱯᱴᱟ? ᱪᱮᱫ ᱯᱟᱴᱤ? ᱦᱮᱞᱳ ᱯᱷᱨᱮᱱᱰ, ᱥᱟᱱᱟᱢ ᱠᱚᱜᱮ ᱥᱟᱹᱜᱩᱱ ᱥᱟᱠᱨᱟᱛ᱾ ᱟᱨ ᱱᱚᱜᱼᱚᱭ ᱱᱤᱛᱚᱜ ᱛᱮᱭᱟᱨ ᱦᱩᱭᱩᱜ ᱠᱟᱱᱟ᱾ ᱟᱨ ᱱᱚᱰᱮ ᱤᱧ ᱟᱭᱳ ᱟᱨ ᱤᱧ ᱦᱟᱥᱵᱮᱱᱰ ᱪᱚᱸᱫᱟ ᱠᱤᱱ ᱫᱷᱩᱨᱟᱹᱣ ᱠᱟᱱᱟ᱾ ᱠᱤᱱ ᱫᱟᱨᱟᱝ ᱵᱷᱟᱡᱟᱭᱟ ᱤᱧ ᱟᱭᱳ, ᱯᱟᱯᱚᱲᱮ ᱵᱷᱟᱡᱟᱭᱟ, ᱱᱩᱭ ᱪᱮᱫ ᱴᱷᱮᱠᱩᱣᱟᱹ ᱞᱮᱠᱟᱱᱟᱜ ᱮ ᱵᱷᱟᱡᱟᱭᱮᱜᱼᱟ᱾ ᱛᱚ ᱟᱨ ᱵᱟᱹᱵᱩ ᱛᱤᱱᱟᱹᱜ ᱜᱟᱱᱮ ᱛᱮᱭᱟᱨ ᱡᱟᱣᱨᱟ ᱟᱠᱟᱜᱼᱟ᱾ ᱣᱟᱣ, ᱛᱤᱱᱟᱹᱜ ᱜᱟᱱᱮ ᱛᱮᱭᱟᱨ ᱡᱟᱣᱨᱟ ᱟᱠᱟᱜᱼᱟ᱾ ᱱᱩᱭ ᱟᱞᱟᱫᱟ ᱛᱮ ᱛᱮᱭᱟᱨ ᱟᱠᱟᱜᱼᱟᱭ᱾ ᱢᱤᱫ ᱫᱷᱟᱣ ᱚᱛ ᱨᱮ ᱧᱩᱨᱩᱜ ᱠᱟᱱ ᱛᱟᱭᱟ, ᱢᱤᱫ ᱫᱷᱟᱣ ᱦᱟᱱᱮ ᱪᱳᱣᱠᱤ ᱨᱮ ᱞᱟᱴᱷᱟᱭᱮᱜᱼᱟᱭ᱾ ᱛᱚ ᱚᱱᱟ ᱠᱷᱟᱹᱛᱤᱨ ᱛᱮ ᱱᱩᱭ ᱫᱚ ᱟᱞᱟᱫᱟ ᱛᱮᱞᱮ ᱢᱮᱛᱟ ᱠᱟᱫᱮᱭᱟ, ᱟᱢᱟᱜ ᱫᱚ ᱟᱞᱟᱫᱟ ᱛᱮᱞᱮ ᱵᱷᱟᱡᱟ ᱛᱟᱢᱟ᱾ ᱞᱟᱭᱤᱱ ᱠᱟᱛᱮ ᱫᱚᱦᱚ ᱡᱟᱣᱨᱟ ᱟᱠᱟᱜᱼᱟ᱾ ᱟᱢᱟᱜ ᱫᱚ ᱥᱮᱥ ᱢᱮᱥ ᱨᱮ, ᱵᱩᱡᱷᱟᱹᱣ? ᱱᱤᱛᱚᱜ ᱫᱚ ᱵᱟᱝ, ᱱᱤᱛᱚᱜ ᱫᱚ ᱵᱟᱭ ᱵᱷᱟᱡᱟᱭ ᱛᱟᱢᱟ, ᱟᱢᱟᱜ ᱫᱚ ᱞᱟᱥᱴ ᱩᱛᱟᱹᱨ ᱨᱮ᱾ ᱥᱟᱠᱨᱟᱛ ᱨᱮ ᱟᱹᱰᱤ ᱠᱤᱪᱷᱩ ᱜᱮ ᱛᱮᱭᱟᱨ ᱦᱩᱭᱱᱟ᱾ ᱛᱚ ᱧᱮᱞᱟᱯᱮ ᱪᱮᱫ ᱠᱚᱞᱮ ᱛᱮᱭᱟᱨ ᱟᱠᱟᱜᱼᱟ᱾ ᱛᱚ ᱪᱚᱞᱚ ᱫᱮᱠᱷᱟᱣ ᱟᱵᱚᱱ ᱠᱟᱹᱱᱟᱹᱧ᱾ ᱫᱟᱱᱟ ᱧᱮᱞ ᱯᱮ, ᱯᱟᱯᱚᱲ, ᱦᱟᱸᱰᱮ ᱢᱟᱞᱯᱩᱣᱟ ᱡᱩᱛ ᱦᱩᱭᱩᱜ ᱠᱟᱱᱟ᱾ ᱱᱩᱭ ᱵᱟᱹᱵᱩ ᱡᱚᱢ ᱫᱟᱭ ᱯᱟᱯᱚᱲ᱾ ᱱᱚᱛᱮ ᱫᱚ ᱢᱟᱞᱯᱩᱣᱟ᱾ ᱱᱚᱜᱼᱚᱭ ᱛᱟᱨᱟᱝ ᱯᱤᱴᱷᱟᱹ ᱢᱤᱫᱴᱟᱝ, ᱱᱚᱜᱼᱚᱭ ᱯᱟᱴᱤ ᱥᱮᱯᱴᱟ᱾ ᱟᱨ ᱱᱚᱜᱼᱚᱭ ᱛᱟᱨᱟᱝ ᱟᱥᱚᱞ ᱯᱤᱴᱷᱟᱹ, ᱥᱤᱢ ᱡᱤᱞ ᱯᱤᱴᱷᱟᱹ᱾ ᱱᱚᱛᱮ ᱫᱚ ᱢᱟᱞᱯᱩᱣᱟ᱾ ᱩᱱᱠᱩ ᱫᱮᱡ ᱟᱠᱟᱱᱟ᱾ চান করবো। হ্যাঁ? হ্যাঁ। ᱟᱨ ᱱᱚᱜᱼᱚᱭ ᱛᱚ ᱥᱟᱠᱨᱟᱛ ᱨᱮ ᱜᱚᱸᱜᱟ ᱛᱩᱯᱩ ᱪᱟᱞᱟᱣ ᱦᱩᱭᱩᱜ ᱠᱟᱱᱟ᱾ ᱪᱮᱫ ᱮᱢ ᱴᱤᱠᱞᱤ ᱠᱟᱱᱟ? ᱟᱨ ᱱᱚᱜᱼᱚᱭ ᱱᱤᱛᱚᱜ ᱜᱚᱸᱜᱟ ᱛᱩᱯᱩᱱ ᱦᱮᱡ ᱦᱩᱭ ᱠᱟᱱᱟ᱾ ᱛᱮᱦᱮᱧ ᱢᱟ ᱦᱚᱲ, ᱦᱮᱸ, ᱛᱩᱞᱚᱱᱟᱢᱩᱞᱚᱠ ᱦᱚᱲ ᱠᱚᱢ ᱜᱤᱧ ᱧᱮᱞᱮᱫ ᱠᱚᱣᱟ ᱛᱮᱦᱮᱧ᱾ ᱟᱨ ᱱᱚᱜᱼᱚᱭ ᱱᱤᱛᱚᱜ ᱵᱚᱸᱜᱟ ᱛᱩᱯᱩᱱ ᱦᱮᱡ ᱦᱩᱭ ᱠᱟᱱᱟ᱾ ᱦᱟᱱᱮ ᱦᱟᱱᱛᱮ ᱨᱮ ᱥᱮᱨᱮᱧ ᱪᱟᱹᱞᱩᱜ ᱠᱟᱱᱟ, ᱥᱟᱱᱛᱟᱲ ᱥᱮᱨᱮᱧ᱾ ᱩᱱᱠᱩ ᱛᱩᱯᱩᱱ ᱦᱩᱭᱩᱜ ᱠᱟᱱᱟ, ᱛᱤᱱᱟᱹᱜ ᱜᱟᱱ ᱦᱚᱲ ᱠᱚ ᱛᱩᱯᱩᱱ ᱠᱟᱱᱟ, ᱟᱵᱚ ᱦᱚᱲ ᱜᱮ, ᱦᱚᱲ ᱠᱚ ᱫᱤᱠᱩ ᱠᱚ᱾ ᱦᱮᱸ, ᱥᱟᱹᱜᱩᱱ ᱥᱟᱠᱨᱟᱛ᱾ ᱱᱚᱣᱟ ᱟᱹᱜᱩᱭᱟ ᱠᱚ᱾ ᱚᱱᱟ ᱫᱚ ᱵᱚᱰᱮ ᱫᱟᱜ ᱠᱟᱱᱟ, ᱫᱟᱜ ᱛᱟᱦᱮᱸ ᱠᱟᱱᱟ, ᱟᱸᱡᱮᱫ ᱟᱠᱟᱱᱟ, ᱱᱚᱣᱟᱴᱟ ᱫᱟᱜ ᱦᱮᱡ ᱞᱮᱱ ᱛᱟᱦᱮᱸᱫ᱾ ᱦᱮᱞᱳ ᱯᱷᱨᱮᱱᱰᱥ, ᱟᱨ ᱱᱚᱜᱼᱚᱭ ᱱᱤᱛᱚᱜ ᱜᱚᱸᱜᱟ ᱛᱩᱯᱩᱱ ᱦᱮᱡ ᱦᱩᱭ ᱠᱟᱱᱟ᱾ ᱟᱨ ᱜᱚᱸᱜᱟ ᱛᱩᱯᱩᱱ ᱥᱟᱠᱨᱟᱛ ᱨᱮᱫᱚ ᱫᱚᱨᱠᱟᱨ ᱠᱟᱱ ᱜᱮᱭᱟ, ᱠᱟᱨᱚᱱ ᱫᱩᱠ ᱥᱩᱠ ᱠᱚ ᱢᱟ ᱡᱚᱛᱚ ᱦᱚᱲᱟᱜ ᱞᱟᱭᱤᱯᱷ ᱨᱮ ᱛᱟᱦᱮᱱ ᱜᱮᱭᱟ ᱵᱚᱪᱷᱚᱨ ᱨᱮ᱾ ᱟᱨ ᱛᱚ ᱛᱮᱦᱮᱧ ᱞᱮᱠᱟᱱ ᱫᱩᱠ ᱨᱮ ᱡᱚᱛᱚ ᱠᱤᱪᱷᱩ ᱫᱩᱠ ᱠᱚ, ᱢᱟᱱᱮ ᱫᱩᱠ ᱠᱚ ᱦᱤᱲᱤᱧ ᱠᱟᱛᱮ ᱜᱮ, ᱢᱟᱱᱮ ᱢᱤᱫᱴᱮᱱ ᱱᱚᱛᱩᱱ ᱡᱤᱵᱚᱱ ᱢᱟᱱᱮ ᱵᱚᱱ ᱥᱩᱨᱩᱭᱟ ᱛᱮᱦᱮᱧ ᱠᱷᱚᱱ ᱜᱮ᱾ ᱡᱮᱦᱮᱛᱩ ᱢᱤᱫᱴᱟᱝ ᱵᱚᱪᱷᱚᱨ ᱯᱟᱨᱚᱢ ᱠᱟᱛᱮ ᱵᱚᱱ ᱦᱮᱡ ᱮᱱᱟ, ᱛᱚ ᱜᱚᱸᱜᱟ ᱨᱮ ᱛᱩᱯᱩᱱ ᱠᱟᱛᱮ ᱡᱚᱛᱚ ᱠᱤᱪᱷᱩ ᱥᱩᱫᱽᱫᱷᱚ ᱠᱟᱛᱮ ᱱᱚᱛᱩᱱ ᱵᱷᱟᱵᱮ ᱱᱚᱛᱩᱱ ᱡᱤᱵᱚᱱ ᱵᱚᱱ ᱥᱩᱨᱩᱭᱟ᱾ ᱥᱟᱠᱨᱟᱛ ᱫᱚ ᱟᱹᱰᱤ ᱨᱟᱹᱥᱠᱟᱹ ᱞᱮᱠᱟᱱ ᱫᱤᱱ ᱠᱟᱱᱟ᱾ ᱛᱚ ᱱᱚᱝᱠᱟᱱ ᱢᱤᱫᱴᱟᱝ ᱯᱚᱵᱤᱛᱨᱚ ᱡᱟᱭᱜᱟ ᱨᱮ ᱜᱚᱸᱜᱟ ᱨᱮᱱᱟᱜ ᱫᱟᱜ ᱪᱷᱳᱣᱟ ᱠᱟᱛᱮ ᱟᱹᱰᱤ ᱨᱟᱹᱥᱠᱟᱹ ᱜᱮ ᱵᱩᱡᱷᱟᱹᱜ ᱜᱮᱭᱟ᱾ ᱟᱨ ᱛᱟᱭ ᱛᱮᱦᱮᱧ ᱞᱮᱠᱟᱱ ᱫᱤᱱ ᱨᱮᱫᱚ ᱜᱚᱸᱜᱟ ᱨᱮ ᱛᱩᱯᱩᱱ ᱦᱩᱭᱩᱜ ᱜᱮᱭᱟ᱾ ᱛᱩᱯᱩ ᱠᱟᱛᱮ ᱢᱤᱫ ᱵᱚᱪᱷᱚᱨ ᱨᱮ ᱵᱟᱠᱚ ᱞᱟᱹᱭᱟ ᱡᱮ ᱢᱤᱫᱴᱟᱝ ᱵᱚᱪᱷᱚᱨ ᱢᱤᱫᱴᱟᱝ ᱡᱟᱦᱟᱸ ᱞᱮᱠᱟ ᱨᱮᱢ ᱯᱟᱨᱚᱢ ᱟᱹᱜᱩ ᱠᱮᱜᱼᱟ, ᱚᱱᱟ ᱞᱟᱹᱜᱤᱫ ᱛᱮ ᱛᱮᱦᱮᱧ ᱫᱚ ᱥᱟᱥᱟᱝ ᱟᱨ ᱨᱤᱫ ᱠᱟᱛᱮ ᱠᱚ ᱚᱡᱚᱜ ᱜᱮᱭᱟ ᱠᱩᱲᱤ ᱦᱚᱯᱚᱱ ᱠᱚᱫᱚ, ᱠᱚᱲᱟ ᱦᱚᱯᱚᱱ ᱫᱚ ᱵᱟᱝ, ᱠᱩᱲᱤ ᱦᱚᱯᱚᱱ ᱠᱚ ᱚᱡᱚᱜ ᱜᱮᱭᱟ᱾ ᱟᱨ ᱛᱮᱦᱮᱧ ᱫᱚ ᱱᱟᱣᱟ ᱠᱚᱲᱟ ᱜᱤᱫᱽᱨᱟᱹ ᱠᱚᱫᱚ ᱫᱷᱩᱛᱤ, ᱢᱟᱱᱮ ᱞᱩᱝᱜᱤ, ᱡᱟᱦᱟᱸ ᱛᱤᱱᱟᱹᱜ ᱜᱤᱫᱽᱨᱟᱹ ᱛᱷᱮᱠᱮ, ᱟᱭᱳ ᱦᱚᱲ ᱛᱷᱮᱠᱮ, ᱵᱟᱵᱟ ᱦᱚᱲ ᱛᱷᱮᱠᱮ, ᱡᱚᱛᱚ ᱜᱮ ᱱᱟᱣᱟ ᱡᱟᱢᱟ, ᱱᱟᱣᱟ ᱡᱤᱱᱤᱥ ᱠᱚ ᱦᱚᱨᱚᱜᱟ᱾ ᱛᱚ ᱚᱵᱚᱥᱥᱳᱭ ᱡᱟᱦᱟᱸᱭ ᱪᱮᱫ ᱞᱮᱠᱟᱭ ᱠᱩᱲᱟᱹᱣ ᱫᱟᱲᱮᱭᱟᱜ ᱠᱟᱱᱟ ᱚᱱᱠᱟ ᱦᱚᱛᱮᱫ ᱜᱮ, ᱵᱷᱟᱹᱜᱤ ᱫᱚ ᱵᱟᱝ, ᱡᱟᱦᱟᱸᱭ ᱛᱤᱱᱟᱹᱜ ᱮ ᱠᱩᱲᱟᱹᱣ ᱫᱟᱲᱮᱭᱟᱜᱼᱟ ᱚᱱᱠᱟ ᱦᱚᱛᱮᱫ ᱜᱮ ᱫᱚᱨᱠᱟᱨ ᱠᱟᱱᱟ᱾ ᱛᱚ ᱤᱧ ᱫᱩᱧ ᱢᱚᱱᱮᱭᱟ ᱡᱮ ᱛᱮᱦᱮᱧ ᱞᱮᱠᱟᱱ ᱫᱤᱱ ᱫᱚ ᱚᱵᱚᱥᱥᱳᱭ ᱡᱚᱛᱚ ᱜᱮ ᱵᱷᱟᱹᱜᱤ ᱢᱚᱱᱫᱚ ᱦᱟᱛᱮ ᱵᱚᱱ ᱯᱟᱨᱚᱢ ᱢᱟ ᱟᱨ ᱡᱚᱛᱚ ᱜᱮ ᱨᱟᱹᱥᱠᱟᱹ ᱨᱮᱵᱚᱱ ᱛᱟᱦᱮᱱ ᱢᱟ᱾ ᱟᱨ ᱥᱟᱠᱨᱟᱛ ᱵᱚᱞᱮ ᱠᱟᱛᱷᱟ ᱠᱟᱱᱟ, ᱛᱮᱦᱮᱧ ᱫᱚ ᱨᱟᱹᱥᱠᱟᱹ ᱜᱮ ᱫᱚᱨᱠᱟᱨ᱾ ᱮᱴᱟᱜ ᱦᱚᱲ ᱠᱚ ᱨᱟᱹᱥᱠᱟᱹᱭᱟ ᱥᱮ ᱵᱟᱝ, ᱤᱧ ᱫᱚ ᱫᱚᱢᱮ ᱜᱤᱧ ᱨᱟᱹᱥᱠᱟᱹᱭ ᱜᱮᱭᱟ ᱯᱨᱚᱛᱛᱮᱠ ᱵᱚᱪᱷᱚᱨ ᱜᱮ᱾ ᱛᱚ ᱵᱷᱟᱹᱜᱤ ᱵᱩᱡᱷᱟᱹᱜ ᱜᱮᱭᱟ᱾ ᱱᱚᱰᱮ ᱫᱚ ᱟᱹᱰᱤ ᱯᱟᱞᱴᱟᱣ ᱟᱠᱟᱱᱟ ᱞᱟᱦᱟ ᱵᱚᱪᱷᱚᱨ ᱠᱷᱚᱱ᱾ ᱟᱹᱰᱤ ᱯᱟᱞᱴᱟᱣ ᱟᱠᱟᱱᱟ᱾ ᱟᱨ ᱱᱚᱜᱼᱚ ᱱᱚᱣᱟ ᱢᱤᱫᱴᱟᱝ MS ᱨᱮᱱᱟᱜ ᱢᱤᱫᱴᱟᱝ ᱤᱭᱟᱹ ᱵᱟᱸᱫᱷᱟᱭ ᱠᱟᱜᱼᱟ ᱠᱚ ᱱᱤᱭᱟᱹ ᱵᱟᱨ ᱫᱚ ᱯᱩᱨᱟᱹ ᱱᱤᱡᱮ ᱛᱮᱠᱚ ᱵᱟᱸᱫᱷᱟ ᱟᱠᱟᱜᱼᱟ ᱟᱨᱠᱤ᱾ ᱦᱮᱸ᱾ ᱫᱟᱜ ᱛᱚ ᱨᱤᱯᱷᱟᱭᱤᱱ ᱦᱩᱭᱩᱜ ᱜᱮᱭᱟ ᱦᱟᱱᱮ ᱥᱟᱢᱟᱝ ᱨᱮ ᱟᱵᱚ ᱠᱚᱞᱞᱟᱱᱤ ᱞᱟᱹᱜᱤᱫ, ᱠᱤᱱᱛᱩ ᱱᱩᱠᱩ ᱟᱞᱟᱫᱟ ᱟᱞᱟᱫᱟ ᱛᱮ ᱟᱠᱚ ᱱᱤᱡᱮᱨ ᱢᱚᱛᱚᱱ ᱵᱷᱟᱵᱮ ᱮᱢᱥ, ᱡᱟᱦᱟᱸ ᱠᱚᱞᱞᱟᱱᱤ ᱨᱮ ᱮᱢᱥ ᱦᱩᱭᱩᱜ ᱠᱟᱱᱟ, ᱚᱱᱟ ᱞᱟᱹᱜᱤᱫ᱾ ᱦᱳᱭ, ᱟᱠᱚ ᱱᱤᱡᱮᱨ ᱢᱚᱛᱚᱱ ᱫᱟᱜ, ᱨᱤᱯᱷᱟᱭᱤᱱ ᱫᱟᱜ ᱱᱚᱰᱮ ᱠᱷᱚᱱᱟᱜ ᱪᱟᱞᱟᱜ ᱠᱟᱱᱟ ᱱᱟ᱾ ᱚᱸᱰᱮ ᱠᱷᱚᱱᱟᱜ ᱨᱤᱯᱷᱟᱭᱤᱱ ᱫᱟᱜ᱾ ᱟᱠᱚᱣᱟᱜ ᱠᱟᱱ ᱜᱮᱭᱟ ᱱᱤᱥᱪᱚᱭ᱾ ᱦᱳᱭ, ᱮᱢᱥ, ᱯᱩᱨᱟᱹ ᱮᱢᱥ ᱦᱟᱥᱯᱟᱛᱟᱞ᱾ ᱚᱱᱟ ᱫᱚ ᱪᱮᱛᱟᱱ ᱨᱮ ᱚᱞ ᱟᱠᱟᱱ ᱜᱮᱭᱟ᱾ ᱱᱚᱣᱟ ᱠᱚᱫᱚ ᱵᱟᱝ ᱛᱟᱦᱮᱸ ᱠᱟᱱᱟ, ᱱᱤᱭᱟᱹ ᱵᱚᱪᱷᱚᱨ ᱜᱮ ᱡᱷᱚᱛᱚ ᱟᱨ ᱢᱤᱫᱴᱟᱝ ᱠᱟᱛᱷᱟ ᱦᱩᱭᱩᱜ ᱠᱟᱱᱟ, ᱥᱤᱲᱤ, ᱱᱚᱣᱟ ᱥᱤᱲᱤᱢ ᱧᱮᱞ ᱟᱠᱟᱫᱼᱟ? ᱟᱞᱮ ᱫᱚ ᱯᱨᱟᱭ ᱜᱮ ᱜᱚᱝᱜᱟ ᱨᱮᱱᱟᱜ ᱵᱞᱚᱜ ᱠᱚ ᱮᱢ ᱦᱩᱭ ᱠᱟᱱᱟ, ᱱᱚᱣᱟ ᱥᱤᱲᱤ ᱫᱚ ᱠᱤᱱᱛᱩ ᱵᱟᱝ ᱛᱟᱦᱮᱸ ᱠᱟᱱᱟ᱾ ᱦᱳᱭ ᱛᱚ, ᱚᱱᱟᱜᱤᱧ ᱞᱟᱹᱭᱮᱫᱼᱟ, ᱱᱚᱣᱟ ᱥᱤᱲᱤ᱾ ᱱᱚᱣᱟ ᱥᱤᱲᱤ ᱱᱟᱣᱟ ᱜᱮ ᱡᱩᱛ ᱦᱩᱭ ᱠᱟᱱᱟ, ᱟᱨ ᱢᱟᱲᱟᱝ ᱟᱜ ᱵᱞᱚᱜ ᱠᱚᱨᱮ ᱯᱮ ᱧᱮᱞ ᱟᱠᱟᱫ ᱜᱮᱭᱟ, ᱮᱢ ᱵᱟᱲᱟ ᱟᱠᱟᱫᱟᱹᱧ᱾ ᱱᱚᱣᱟ ᱥᱤᱲᱤ ᱠᱚᱫᱚ ᱵᱟᱝ ᱛᱟᱦᱮᱸ ᱠᱟᱱᱟ, ᱯᱞᱮᱱ ᱮᱢᱱᱤ ᱵᱟᱹᱞᱤ ᱜᱮ ᱛᱟᱦᱮᱸ ᱠᱟᱱᱟ᱾ ᱱᱤᱭᱟᱹ ᱫᱷᱟᱣ ᱟᱹᱰᱤᱴᱟᱜ ᱪᱮᱧᱡᱽ ᱟᱠᱟᱱᱟ, ᱧᱮᱞ ᱠᱟᱛᱮ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱠᱟᱨᱚᱱ ᱢᱟᱲᱟᱝ ᱫᱚ ᱟᱨ ᱱᱤᱛᱚᱜ ᱛᱩᱯᱩᱱ ᱦᱩᱭᱩᱜ ᱞᱟᱹᱜᱤᱫ, ᱫᱚᱢᱮ ᱨᱮᱭᱟᱲ ᱜᱮ ᱵᱩᱡᱷᱟᱹᱜ ᱠᱟᱱᱟ᱾ ᱪᱮᱫ ᱠᱟᱨᱮ ᱡᱮ ᱛᱩᱯᱩ ᱦᱩᱭᱩᱜᱼᱟ, ᱚᱱᱟ ᱪᱤᱱᱛᱟᱹ ᱦᱩᱭᱩᱜ ᱠᱟᱱᱟ᱾ ᱚᱲᱟᱜ ᱨᱮᱜᱮ ᱨᱮᱭᱟᱲ ᱵᱩᱡᱷᱟᱹᱜ ᱛᱟᱦᱮᱸᱫ, ᱟᱨ ᱱᱤᱛᱚᱜ ᱜᱚᱝᱜᱟ ᱨᱮ ᱦᱮᱡ ᱦᱩᱭ ᱠᱟᱱᱟ᱾ ᱥᱤᱛᱩᱝ ᱟᱠᱟᱫ ᱛᱮ ᱵᱷᱟᱜᱮ ᱵᱩᱡᱷᱟᱹᱜ ᱠᱟᱱᱟ᱾ ᱛᱚ ᱱᱚᱜᱼᱚᱭ ᱛᱚ ᱱᱟᱣᱟ ᱥᱟᱹᱲᱤ ᱠᱚ ᱵᱟᱸᱫᱮ ᱦᱩᱭ ᱠᱟᱱᱟ, ᱱᱟᱣᱟ ᱥᱟᱹᱲᱤ ᱟᱭᱳ ᱦᱚᱸ᱾ ᱛᱚ ᱤᱧ ᱟᱭᱳ ᱵᱚᱸᱜᱟ ᱵᱩᱨᱩᱭ ᱛᱮᱭᱟᱨᱮᱜᱼᱟ᱾ ᱟᱨ ᱱᱚᱜᱼᱚᱭ ᱛᱚ ᱵᱚᱸᱜᱟᱭᱮᱫᱼᱟ ᱞᱮ, ᱟᱨ ᱱᱚᱜᱼᱚᱭ ᱛᱚ ᱵᱚᱸᱜᱟ ᱵᱟᱲᱟ ᱦᱩᱭᱩᱜ ᱠᱟᱱᱟ, ᱟᱨ ᱚᱲᱟᱜ ᱨᱮ ᱵᱚᱸᱜᱟ ᱵᱟᱲᱟ ᱦᱩᱭᱩᱜ ᱠᱟᱱᱟ᱾ ᱵᱚᱸᱜᱟ ᱵᱟᱲᱟ ᱠᱟᱛᱮ ᱟᱫᱚ ᱫᱟᱠᱟ ᱠᱚ ᱡᱚᱢ ᱦᱩᱭᱩᱜᱼᱟ, ᱡᱚᱢ ᱠᱟᱛᱮ ᱵᱤᱠᱮᱞ ᱠᱚᱥᱮᱱ ᱟᱫᱚ ᱮᱱᱮᱡ ᱦᱩᱭᱩᱜᱼᱟ᱾ ᱛᱚ ᱱᱤᱛᱚᱜ ᱫᱩᱲᱩᱵ ᱵᱟᱲᱟ ᱦᱩᱭ ᱠᱟᱱᱟ, ᱛᱤᱨᱮ ᱵᱚᱸᱜᱟ ᱠᱚᱢᱯᱞᱤᱴᱚᱜᱼᱟ ᱟᱨ ᱛᱟᱨᱯᱚᱨᱮ ᱫᱟᱠᱟ ᱠᱚ ᱡᱚᱢ ᱦᱩᱭᱩᱜᱼᱟ᱾ ᱟᱨ ᱱᱤᱛᱚᱜ ᱫᱟᱠᱟ ᱞᱮ ᱡᱚᱢ ᱞᱟᱹᱜᱤᱫᱼᱟ᱾ ᱞᱟᱹᱜᱤᱫᱼᱟ? ᱮᱱᱮᱡ ᱮ᱾ ᱟᱨ ᱦᱟᱡᱵᱮᱱᱰ ᱫᱟᱠᱟᱭ ᱡᱚᱢᱮᱜᱼᱟ᱾ ᱢᱟᱱᱮ ᱤᱧ ᱟᱭᱳ ᱛᱟᱹᱠᱤᱱ ᱫᱟᱠᱟ ᱠᱤᱱ ᱡᱚᱢᱮᱜᱼᱟ᱾ ᱤᱧ ᱡᱚᱠᱷᱚᱱ ᱠᱟᱹᱴᱤᱡ ᱤᱧ ᱛᱟᱦᱮᱸ ᱠᱟᱱᱟ, ᱥᱟᱠᱨᱟᱛ ᱢᱟᱱᱮ ᱜᱮ ᱢᱟᱢᱟ ᱚᱲᱟᱜ ᱞᱮ ᱪᱟᱞᱟᱜ ᱛᱟᱦᱮᱸᱫ᱾ ᱟᱨ ᱢᱟᱢᱟ ᱚᱲᱟᱜ ᱪᱟᱞᱟᱣ ᱠᱟᱛᱮ, ᱥᱟᱠᱨᱟᱛ ᱦᱤᱞᱳᱜ ᱫᱚ ᱯᱤᱴᱷᱟᱹ ᱵᱮᱜᱽ ᱨᱮ ᱥᱟᱢᱵᱟᱣ ᱠᱮᱜᱼᱟ ᱟᱨ ᱱᱩᱠᱩ ᱠᱩᱠᱩ ᱟᱭᱳ ᱤᱫᱤᱧ ᱛᱟᱦᱮᱸᱫ ᱚᱱᱟ ᱵᱷᱟᱜᱮ ᱫᱟᱨᱠᱮᱥᱥᱚᱨ ᱱᱚᱫᱤ ᱨᱮᱱᱟᱜ ᱢᱤᱫ ᱡᱟᱭᱜᱟ ᱨᱮ᱾ ᱚᱸᱰᱮ ᱫᱚ ᱢᱟᱱᱮ ᱟᱨ ᱡᱷᱚᱛᱚ ᱦᱚᱲ ᱠᱚ ᱪᱟᱞᱟᱜ ᱜᱮᱭᱟ ᱟᱨᱠᱤ ᱛᱩᱯᱩᱱ ᱛᱟᱨᱠᱮᱥᱥᱚᱨ ᱱᱚᱫᱤ ᱨᱮ᱾ ᱜᱚᱝᱜᱟ ᱛᱚ ᱟᱨ ᱵᱟᱝ ᱛᱟᱦᱮᱸ ᱠᱟᱱᱟ ᱚᱱᱛᱮ ᱛᱚ᱾ ᱛᱟᱦᱞᱮ ᱚᱱᱛᱮ ᱨᱮ ᱪᱟᱞᱟᱣ ᱠᱟᱛᱮ ᱚᱸᱰᱮ ᱛᱩᱯᱩᱱᱟᱢ, ᱠᱟᱹᱴᱤᱡ ᱪᱩᱞᱩᱝ ᱫᱟᱜ, ᱵᱮᱥᱤ ᱫᱚ ᱫᱟᱜ ᱵᱟᱝ ᱛᱟᱦᱮᱱᱟ, ᱛᱩᱯᱩᱱᱟᱢ ᱟᱨ ᱚᱸᱰᱮ ᱜᱮ ᱡᱚᱢ, ᱚᱸᱰᱮ ᱜᱮ ᱯᱤᱴᱷᱟᱹ ᱡᱚᱢ ᱠᱟᱛᱮ ᱟᱫᱚ ᱚᱸᱰᱮ ᱢᱮᱞᱟ ᱦᱩᱭᱩᱜ ᱛᱟᱦᱮᱸᱫ, ᱚᱱᱟᱧ ᱫᱤᱥᱟᱹᱭ ᱜᱮᱭᱟ ᱱᱤᱛᱚᱜ᱾ ᱛᱟᱭ? ᱦᱮᱸ, ᱟᱨ ᱱᱚᱰᱮ ᱫᱚ ᱜᱚᱝᱜᱟ ᱧᱟᱢᱚᱜ ᱠᱟᱱᱟ ᱥᱩᱨ ᱨᱮ, ᱮᱠᱮᱵᱟᱨᱮ ᱜᱚᱝᱜᱟ᱾ ᱛᱩᱯᱩ ᱠᱟᱛᱮᱢ ᱦᱤᱡᱩᱜ ᱠᱟᱱᱟ? ᱦᱮᱸ᱾ ᱚᱱᱟ ᱫᱚ ᱚᱱᱮ ᱵᱟᱹᱞᱤ ᱟᱨ ᱯᱩᱸᱰ ᱫᱷᱤᱨᱤ, ᱯᱩᱸᱰ ᱫᱷᱤᱨᱤ ᱪᱮᱛᱟᱱ ᱨᱮ ᱫᱩᱲᱩᱵ ᱠᱟᱛᱮ ᱟᱨ ᱯᱤᱴᱷᱟᱹᱢ ᱡᱚᱢ ᱠᱮᱜᱼᱟ ᱟᱨ ᱢᱮᱞᱟ ᱧᱮᱞ ᱠᱟᱛᱮ ᱟᱫᱚᱢ ᱨᱩᱣᱟᱹᱲᱟ ᱟᱹᱭᱩᱵ᱾ ᱚ, ᱚᱸᱰᱮ ᱢᱮᱞᱟ ᱦᱩᱭᱩᱜ ᱜᱮᱭᱟ? ᱦᱳᱭ, ᱟᱹᱰᱤ ᱡᱳᱨ ᱢᱮᱞᱟ ᱦᱩᱭᱩᱜᱼᱟ᱾ ᱚᱱᱟᱧ ᱫᱤᱥᱟᱹᱭ ᱜᱮᱭᱟ, ᱢᱟᱱᱮ ᱥᱟᱠᱨᱟᱛ ᱠᱟᱱ ᱜᱮᱭᱟ᱾ ᱠᱷᱩᱵ ᱵᱷᱟᱜᱮ᱾ ᱠᱩᱠᱩ ᱟᱭᱳ ᱤᱫᱤᱧ ᱛᱟᱦᱮᱸᱫ᱾ ᱱᱮᱛᱟᱨ ᱦᱚᱸ ᱦᱩᱭᱩᱜ ᱠᱟᱱ ᱜᱮᱭᱟ? ᱦᱮᱸ? ᱱᱮᱛᱟᱨ ᱦᱚᱸ ᱦᱩᱭᱩᱜ ᱠᱟᱱ ᱜᱮᱭᱟ? ᱱᱮᱛᱟᱨ ᱦᱚᱸ ᱦᱩᱭᱩᱜ ᱠᱟᱱᱟ᱾ ᱱᱮᱛᱟᱨ ᱦᱚᱸ ᱦᱩᱭᱩᱜ ᱠᱟᱱᱟ᱾ ᱯᱩᱲᱠᱩᱞ, ᱯᱩᱲᱠᱩᱞ᱾ ᱟᱨ ᱴᱩᱥᱩ ᱠᱚ ᱮᱱᱮᱡ ᱠᱚ ᱛᱟᱦᱮᱸᱫ᱾ ᱟᱪᱪᱷᱟ, ᱟᱪᱪᱷᱟ᱾ ᱴᱩᱥᱩ ᱮᱱᱮᱡ, ᱴᱩᱥᱩ ᱮᱱᱮᱡ ᱛᱚ ᱱᱚᱛᱮ ᱫᱚ ᱟᱨ ᱵᱟᱹᱱᱩᱜᱼᱟ᱾ ᱵᱟᱝ, ᱵᱟᱝ, ᱵᱟᱝ᱾ ᱚᱱᱟ ᱴᱩᱥᱩ ᱮᱱᱮᱡ ᱠᱚ ᱛᱟᱦᱮᱸᱫ᱾ ᱱᱮᱛᱟᱨ ᱦᱚᱸ ᱢᱮᱱᱟᱜ ᱜᱮᱭᱟ ᱴᱩᱥᱩ ᱮᱱᱮᱡ? ᱦᱩᱸ, ᱢᱮᱱᱟᱜ ᱜᱮᱭᱟ ᱱᱚᱛᱮ ᱦᱚᱸ᱾ ᱟᱞᱮ ᱦᱚᱸᱞᱮ ᱮᱱᱮᱡ ᱜᱮᱭᱟ ᱱᱚᱛᱮ ᱴᱩᱥᱩ ᱮᱱᱮᱡ᱾ ᱦᱮᱸ᱾ ᱢᱚᱬᱮ ᱛᱩᱨᱩᱭ ᱦᱚᱲ ᱪᱟᱛᱚᱢ ᱟᱛᱮ᱾ ᱦᱮᱸ᱾ ᱟᱹᱰᱤ ᱪᱚᱨᱚᱠ ᱠᱚ ᱮᱱᱮᱡ᱾ ᱤᱧ ᱫᱚ ᱴᱩᱥᱩ, ᱤᱧ ᱫᱤᱫᱤ ᱛᱟᱹᱞᱤᱧ ᱞᱮ ᱮᱱᱮᱡ ᱠᱟᱱ ᱛᱟᱦᱮᱸᱫ᱾ ᱛᱟᱭ, ᱤᱧ ᱫᱚ ᱵᱟᱹᱧ ᱧᱮᱞ ᱟᱠᱟᱫ ᱛᱤᱥ ᱢᱟᱱᱮ ᱦᱚᱸ᱾ ᱢᱩᱨᱛᱤ ᱟᱨᱠᱤ, ᱢᱤᱫᱴᱟᱝ ᱦᱟᱥᱟ ᱨᱮᱱᱟᱜ ᱦᱚᱯᱚᱱ ᱦᱚᱯᱚᱱᱮᱢ ᱡᱩᱛ ᱠᱮᱭᱟ ᱯᱩᱛᱩᱞ ᱞᱮᱠᱟ᱾ ᱚᱱᱟ ᱯᱷᱳᱱ ᱠᱚᱨᱮᱧ ᱧᱮᱞ ᱟᱠᱟᱫᱼᱟ᱾ ᱦᱮᱸ, ᱦᱮᱸ᱾ ᱦᱟᱥᱵᱮᱱᱰ ᱢᱤᱫᱴᱟᱝ ᱴᱩᱥᱩ ᱥᱮᱨᱮᱧᱮ ᱥᱮᱨᱮᱧ ᱞᱟᱹᱜᱤᱫᱼᱟ᱾ ᱩᱭᱦᱟᱹᱨ ᱟᱠᱟᱫᱼᱟᱭ᱾ ᱛᱚ ᱟᱯᱮ ᱥᱟᱶ ᱤᱧ ᱥᱮᱭᱟᱨ ᱞᱟᱹᱜᱤᱫᱼᱟ᱾ ᱤᱧ ᱦᱚᱸ ᱯᱷᱟᱥᱴ ᱴᱟᱭᱤᱢ ᱱᱟᱜ ᱤᱧ ᱟᱸᱡᱚᱢ ᱞᱟᱹᱜᱤᱫᱼᱟ ᱟᱡᱟᱜ ᱢᱚᱪᱟ ᱠᱷᱚᱱ᱾ ᱤᱧ ᱛᱚ ᱛᱤᱥ ᱦᱚᱸ ᱵᱟᱭ ᱥᱮᱨᱮᱧ ᱠᱟᱣᱫᱤᱧᱟ, ᱛᱚ ᱛᱮᱦᱮᱧ ᱟᱯᱮ ᱴᱷᱮᱱ ᱥᱮᱭᱟᱨ ᱦᱩᱭᱩᱜ ᱞᱟᱹᱜᱤᱫᱼᱟ᱾ ᱟᱹᱰᱤ ᱮᱠᱥᱟᱭᱤᱴ ᱢᱤᱱᱟᱹᱧᱟ ᱩᱱᱤᱭᱟᱜ ᱥᱮᱨᱮᱧ ᱟᱸᱡᱚᱢ ᱞᱟᱹᱜᱤᱫ ᱛᱮ, ᱟᱨ ᱟᱯᱮ ᱦᱚᱸᱧ ᱟᱸᱡᱚᱢ ᱦᱚᱪᱚ ᱯᱮ ᱞᱟᱹᱜᱤᱫ ᱛᱮ, ᱛᱚ ᱟᱸᱡᱚᱢ ᱯᱮ᱾ ᱴᱩᱥᱩ ᱡᱚᱠᱷᱚᱱ ᱞᱟᱹᱭ ᱠᱮᱫ ᱟᱢ, ᱫᱤᱥᱟᱹ ᱠᱮᱫ ᱟᱹᱧ ᱢᱤᱫᱴᱟᱝ ᱴᱩᱥᱩ, ᱯᱟᱹᱦᱤᱞ ᱴᱩᱥᱩ ᱮᱱᱮᱡ ᱠᱚ ᱦᱩᱭᱩᱜ ᱛᱟᱦᱮᱸᱫ᱾ ᱟᱪᱪᱷᱟ᱾ ᱠᱟᱹᱴᱤᱡ ᱥᱚᱢᱚᱭ ᱴᱩᱥᱩ ᱮᱱᱮᱡ ᱠᱚ ᱦᱩᱭᱩᱜ ᱛᱟᱦᱮᱸᱫ ᱛᱚ, ᱤᱧ ᱫᱤᱫᱤ ᱥᱟᱞᱟᱜ ᱤᱧ ᱮᱱᱮᱡ ᱠᱚ ᱛᱟᱦᱮᱸᱫ᱾ ᱟᱫᱚ ᱢᱤᱫᱴᱟᱝ ᱥᱮᱨᱮᱧ ᱚᱱᱟ ᱢᱚᱫᱽᱫᱷᱮ ᱞᱟᱹᱭᱟ᱾ ᱴᱩᱥᱩᱢ ᱥᱟᱵ ᱠᱟᱭᱟ, ᱴᱷᱤᱠ ᱟᱪᱷᱮ? ᱴᱩᱥᱩ ᱥᱟᱵ ᱠᱟᱛᱮ ᱟᱨᱮᱢ ᱢᱮᱱᱟ, ᱞᱮ ᱛᱳᱫᱮᱨ ᱜᱷᱚᱨᱠᱮ ᱴᱩᱥᱩ ᱟᱭᱞᱳ ᱵᱤᱨᱟᱞᱳ ᱥᱚᱵᱟᱭ ᱢᱤᱞᱮ, ᱛᱳᱫᱮᱨ ᱜᱷᱚᱨᱠᱮ ᱴᱩᱥᱩ ᱟᱭᱞᱳ ᱵᱤᱨᱟᱞᱳ ᱥᱚᱵᱟᱭ ᱢᱤᱞᱮ, ᱮᱠᱟ ᱜᱷᱚᱨᱮ ᱢᱚᱱᱠᱮ ᱢᱚᱱ ᱠᱚᱨᱮ᱾ ᱛᱳᱫᱮᱨ ᱜᱷᱚᱨᱠᱮ ᱴᱩᱥᱩ ᱟᱭᱞᱳ ᱵᱤᱨᱟᱞᱳ ᱥᱚᱵᱟᱭ ᱢᱤᱞᱮ, ᱵᱤᱨᱟᱞᱳ ᱥᱚᱵᱟᱭ ᱢᱤᱞᱮ᱾ ᱮᱠᱟ ᱜᱷᱚᱨᱮ ᱢᱚᱱ ᱠᱮ ᱢᱚᱱ ᱠᱚᱨᱮ᱾ ᱡᱮᱢᱚᱱ ᱵᱚᱲᱚ ᱵᱚ ᱛᱚ ᱪᱳᱠᱷᱮᱨ ᱵᱟᱞᱤ, ᱪᱷᱳᱴ ᱵᱚ ᱛᱚ ᱫᱩᱞᱟᱞᱤ, ᱮ ᱫᱩᱞᱟᱞᱤ ᱡᱟᱥ ᱱᱟ᱾ ᱟᱵᱚᱣᱟᱜ ᱴᱩᱥᱩ ᱫᱚ ᱵᱟᱝ ᱠᱟᱱᱟ, ᱠᱤᱱᱛᱩ ᱟᱫᱚ ᱫᱤᱠᱩ ᱥᱟᱶ ᱛᱟᱦᱮᱸ ᱛᱟᱦᱮᱸ ᱛᱮ ᱟᱨᱠᱤ ᱢᱮᱥᱟ ᱠᱤᱪᱷᱩ ᱡᱤᱱᱤᱥ ᱠᱚ ᱢᱮᱥᱟ᱾ ᱱᱚᱜᱼᱚ ᱱᱚᱝᱠᱟ ᱴᱩᱥᱩ ᱥᱮᱨᱮᱧ ᱠᱚᱵᱚᱱ ᱟᱸᱡᱚᱢ ᱠᱮᱜᱼᱟ᱾ ᱛᱟᱨᱯᱚᱨ ᱧᱮᱞ ᱢᱮ ᱤᱭᱟᱹ᱾ ᱪᱷᱳ ᱱᱟᱪ, ᱪᱷᱳ ᱱᱟᱪ᱾ ᱪᱷᱳ ᱱᱟᱪ ᱟᱞᱟᱫᱟ, ᱴᱩᱥᱩ ᱱᱟᱪ ᱟᱞᱟᱫᱟ᱾ ᱚ᱾ ᱪᱷᱳ ᱱᱟᱪ ᱫᱚ ᱢᱟᱱᱮ ᱢᱤᱫᱴᱟᱝ ᱨᱮᱭᱟᱲ ᱨᱮᱭᱟᱲ ᱱᱤᱛᱚᱜ ᱜᱮ ᱦᱩᱭᱩᱜ ᱜᱮᱭᱟ, ᱪᱟᱞᱟᱜ ᱦᱩᱭᱩᱜᱼᱟ ᱛᱚᱠᱷᱚᱱ ᱦᱟᱸᱜ ᱩᱫᱩᱜ ᱦᱩᱭᱩᱜᱼᱟ᱾ ᱱᱚᱣᱟ ᱯᱮ ᱧᱮᱞ ᱠᱮᱫ ᱜᱮᱭᱟ ᱦᱟᱥᱵᱮᱱᱰ ᱟᱜ ᱥᱮᱨᱮᱧ᱾ ᱟᱨ ᱛᱚ ᱡᱟᱦᱟᱸᱭ ᱠᱚ ᱴᱩᱥᱩ ᱮᱱᱮᱡ ᱥᱮᱨᱮᱧ, ᱡᱟᱭᱦᱳᱠ, ᱡᱟᱦᱟᱸᱭ ᱠᱚᱯᱮ ᱵᱟᱲᱟᱭᱟ, ᱚᱵᱚᱥᱥᱳᱭ ᱠᱚᱢᱮᱱᱴ ᱠᱟᱛᱮ ᱞᱟᱹᱭ ᱛᱟᱵᱚᱱ ᱯᱮᱥᱮ᱾ ᱟᱨ ᱤᱧ ᱛᱚᱧ ᱟᱸᱡᱚᱢ ᱠᱮᱜᱼᱤᱧ ᱛᱮᱦᱮᱧ ᱦᱟᱥᱵᱮᱱᱰ ᱟᱜ ᱢᱚᱪᱟ ᱠᱷᱚᱱ, ᱟᱹᱰᱤ ᱪᱚᱨᱚᱠ ᱜᱮ ᱥᱮᱨᱮᱧ ᱠᱮᱜᱼᱟᱭ, ᱟᱹᱰᱤ ᱪᱮᱦᱨᱟ ᱜᱮ ᱟᱸᱡᱚᱢ ᱮᱱᱟ᱾ ᱛᱚ ᱚᱠᱚᱭ ᱠᱚᱯᱮ ᱟᱸᱡᱚᱢ ᱠᱟᱜᱼᱟ, ᱚᱵᱚᱥᱥᱳᱭ ᱠᱚᱢᱮᱱᱴ ᱠᱟᱛᱮ ᱞᱟᱹᱭ ᱛᱟᱵᱚᱱ ᱯᱮᱥᱮ, ᱱᱚᱝᱠᱟ ᱥᱮᱨᱮᱧ ᱯᱮ ᱟᱸᱡᱚᱢ ᱠᱟᱜᱼᱟ ᱠᱤ? ᱛᱚ ᱵᱚᱠᱥ ᱟᱹᱜᱩ ᱦᱩᱭ ᱠᱟᱱᱟ, ᱛᱚ ᱮᱱᱮᱡ ᱞᱟᱹᱜᱤᱫ ᱟᱠᱚ᱾ ᱱᱚᱸᱰᱮ ᱠᱚ ᱮᱱᱮᱡᱮᱜᱼᱟ ᱠᱚ, ᱮᱱᱮᱡ ᱞᱟᱹᱜᱤᱫ᱾ ᱚᱱᱟ ᱥᱟᱠᱨᱟᱛ ᱨᱮᱱᱟᱜ ᱥᱟᱡᱟᱣ ᱦᱩᱭ ᱠᱟᱱᱟ ᱪᱮᱫ ᱞᱮᱠᱟ? ᱪᱮᱫ ᱮᱢ ᱪᱟᱞᱟᱜ ᱞᱟᱹᱜᱤᱫ? ᱦᱮᱸ? ᱟᱫᱚ ᱯᱚᱨᱚᱵᱚᱨᱛᱤ ᱵᱷᱤᱰᱤᱭᱳ ᱨᱮ ᱮᱱᱮᱡ ᱦᱩᱭᱩᱜᱼᱟ᱾ ᱮᱱᱮᱡ ᱪᱟᱞᱟᱣ ᱦᱩᱭᱩᱜᱼᱟ᱾ ᱮᱦᱚᱵ ᱟᱠᱟᱫᱼᱟ ᱠᱚ ᱮᱱᱮᱡ ᱱᱤᱛᱚᱜ᱾ ᱟᱨ ᱱᱤᱛᱚᱜ ᱜᱮ ᱫᱚ ᱪᱤᱠᱟ ᱱᱤᱛᱚᱜ ᱜᱮ ᱫᱟᱠᱟ ᱡᱚᱢ ᱦᱩᱭᱱᱟ ᱛᱚ᱾ ᱛᱚ ᱢᱤᱫ ᱜᱷᱟᱹᱲᱤᱡ